ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱛᱮᱦᱮᱧ ᱥᱟᱹᱜᱩᱱ ᱥᱮᱛᱟᱜ ᱡᱚᱦᱟᱨ᱾ ᱛᱮᱦᱮᱧ ᱫᱚᱧ ᱪᱟᱞᱟᱜ ᱠᱟᱱᱟ ᱧᱮᱯᱮᱞᱚᱜ᱾ ᱫᱮᱞᱟ ᱛᱟᱦᱞᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱟᱞᱟᱣ ᱞᱮᱱ ᱜᱤᱧ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱤᱧ ᱪᱟᱞᱟᱜᱼᱟ᱾ ᱥᱟᱯᱲᱟᱣ ᱠᱟᱛᱮ ᱜᱟᱹᱰᱤ ᱨᱮᱧ ᱫᱮᱡᱚᱜᱼᱟ᱾ ᱱᱚᱜᱼᱚᱭ ᱜᱟᱹᱰᱤ ᱨᱮᱧ ᱫᱮᱡ ᱮᱱᱟ, ᱱᱤᱛᱚᱜ ᱫᱚᱞᱮ ᱪᱟᱞᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱡᱚᱛᱚ ᱦᱚᱲ ᱜᱮ ᱧᱮᱞ ᱫᱟᱲᱮᱭᱟᱜ ᱠᱟᱱᱟ ᱯᱮ᱾ ᱦᱟᱭ, ᱪᱮᱫ ᱞᱮᱠᱟ ᱢᱮᱱᱟᱜ ᱯᱮᱭᱟ? ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱤᱭᱟᱹ ᱠᱮᱢᱮᱨᱟ ᱠᱟᱱ ᱛᱟᱢᱟ ᱞᱟᱦᱟ ᱫᱚ᱾ ᱰᱚᱵᱚᱜ ᱠᱚ ᱥᱟᱹᱨᱫᱤᱭᱮᱱᱟ᱾ ᱱᱚᱜᱼᱚᱭ ᱯᱮ ᱧᱮᱞ ᱫᱟᱲᱮᱭᱟᱠᱚ ᱠᱟᱱᱟ, ᱦᱟᱹᱱᱤ ᱛᱟᱞᱮ ᱨᱟᱭᱵᱟᱨᱤᱡ, ᱦᱟᱹᱱᱤ ᱛᱤᱸᱜᱩ ᱟᱠᱟᱱ, ᱩᱱᱤ ᱫᱚ ᱠᱟᱱᱟᱭ ᱨᱟᱭᱵᱟᱨᱤᱡ᱾ ᱱᱩᱠᱩ ᱧᱮᱞ ᱠᱚᱯᱮ ᱠᱩᱲᱤ ᱠᱚ, ᱛᱤᱱᱟᱹᱜ ᱜᱟᱡ ᱠᱚ ᱦᱮᱡ ᱟᱠᱟᱱᱟ᱾ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱪᱮᱫ ᱞᱮᱠᱟ ᱠᱚ ᱰᱚᱵᱚᱜ ᱮᱫᱟ᱾ ᱟᱹᱰᱤ ᱢᱚᱡᱽ ᱠᱚ ᱥᱟᱯᱲᱟᱣ ᱟᱠᱟᱱᱟ ᱮᱠᱫᱚᱢ, ᱥᱟᱱᱛᱟᱲ ᱥᱚᱢᱟᱡᱽ ᱠᱚ ᱟᱹᱜᱩ ᱟᱠᱟᱫᱟ, ᱟᱫᱚᱢ ᱠᱚᱫᱚ ᱵᱟᱠᱚ ᱟᱹᱜᱩ ᱟᱠᱟᱫᱟ᱾ ᱛᱤᱱᱟᱹᱜ ᱢᱚᱡᱽ ᱠᱚ ᱰᱚᱵᱚᱜ ᱦᱚᱪᱚ ᱠᱮᱫᱟ᱾ ᱟᱞᱮ ᱫᱚ ᱱᱚᱣᱟ ᱟᱴ ᱨᱮᱞᱮ ᱫᱩᱲᱩᱵ ᱠᱟᱱᱟ, ᱚᱸᱰᱮ ᱦᱟᱸᱜ ᱠᱚ ᱫᱩᱲᱩᱵᱟ, ᱚᱱᱟ ᱯᱟᱹᱴᱭᱟᱹ ᱠᱚ ᱟᱴᱮᱫ ᱠᱟᱜ, ᱚᱸᱰᱮ ᱦᱟᱸᱜ ᱠᱚ ᱫᱩᱲᱩᱵᱟ ᱡᱚᱛᱚ ᱦᱚᱲ᱾ ᱟᱫᱚ ᱟᱞᱮ ᱞᱮ ᱰᱚᱵᱚᱜᱟ᱾ ᱨᱟᱭᱵᱟᱨᱤᱡ ᱫᱚ ᱠᱷᱟᱹᱞᱤ ᱦᱟᱸᱰᱮ ᱱᱚᱰᱮ ᱫᱟᱬᱟ ᱵᱟᱲᱟᱭ ᱠᱟᱱᱟᱭ᱾ ᱦᱟᱹᱱᱤ ᱯᱮ ᱧᱮᱞ ᱫᱟᱲᱮᱭᱟᱭ ᱠᱟᱱᱟ᱾ ᱩᱱᱠᱩ ᱜᱤᱫᱽᱨᱟᱹ ᱦᱚᱸ ᱛᱤᱱᱟᱹᱜ ᱢᱚᱡᱽ ᱠᱚ ᱰᱚᱵᱚᱜ ᱮᱫᱟ, ᱦᱚᱯᱚᱱ ᱢᱟᱹᱭ ᱛᱟᱠᱚ, ᱵᱤᱴᱤ ᱛᱟᱠᱚ᱾ ᱱᱩᱠᱩ ᱟᱨᱦᱚᱸ ᱱᱚᱛᱮ ᱟᱞᱮ ᱥᱮᱫ ᱠᱚ ᱰᱚᱵᱚᱜ ᱟᱹᱜᱩᱭᱮᱫᱟ ᱦᱟᱸᱜ᱾ ᱵᱟᱹᱭ ᱵᱟᱹᱭ ᱛᱮᱠᱚ ᱞᱟᱦᱟ ᱪᱟᱞᱟᱜ ᱠᱟᱱᱟ᱾ ᱩᱱᱤ ᱨᱟᱭᱵᱟᱨᱤᱡ, ᱨᱟᱭᱵᱟᱨ ᱵᱩᱰᱷᱤ ᱞᱟᱦᱟᱣ ᱠᱟᱱᱟᱭ᱾ ᱨᱟᱭᱵᱟᱨ ᱵᱩᱰᱷᱤ ᱯᱮ ᱧᱮᱞ ᱫᱟᱲᱮᱣᱟᱭ ᱠᱟᱱᱟ᱾ ᱩᱱᱤ ᱚᱸᱰᱮ ᱡᱟᱶᱟᱭ ᱠᱚᱲᱟ, ᱦᱮᱸᱫᱮ ᱡᱩᱛᱟ᱾ ᱱᱚᱜᱼᱚᱸᱰᱮ ᱟᱠᱚ ᱚᱲᱟᱜ᱾ ᱜᱟᱛᱮ ᱠᱚ ᱱᱚᱜᱼᱚᱭ ᱧᱮᱞ ᱠᱚᱯᱮ, ᱱᱚᱸᱰᱮ ᱞᱮ ᱰᱚᱵᱚᱜ ᱵᱷᱟᱜᱟᱣ ᱮᱱᱟ᱾ ᱦᱟᱭ᱾ ᱦᱟᱭ ᱢᱮ, ᱦᱟᱭ ᱢᱮ, ᱦᱟᱭ ᱢᱮ, ᱦᱟᱭ ᱢᱮ᱾ ᱦᱟᱭ᱾ ᱱᱮᱯᱟᱞ ᱞᱮ ᱦᱮᱡ ᱠᱟᱱᱟ᱾ ᱱᱮᱯᱟᱞ ᱞᱮ ᱦᱮᱡ ᱠᱟᱱᱟ ᱱᱚᱜᱼᱚᱭ᱾ ᱱᱩᱠᱩ ᱠᱚ ᱪᱟᱞᱟᱜ ᱠᱟᱱ ᱛᱟᱞᱮᱭᱟ ᱰᱚᱵᱚᱜ ᱢᱚᱠᱚᱧ ᱱᱩᱠᱩ᱾ ᱵᱟᱜᱟᱱ ᱟᱞᱮ ᱦᱟᱱᱛᱮ ᱠᱚ ᱪᱟᱞᱟᱜ ᱠᱟᱱᱟ ᱩᱫᱩᱜ ᱢᱮᱱᱛᱮ᱾ ᱪᱟᱞᱟᱣ ᱪᱟᱵᱟᱭᱮᱱᱟ ᱠᱚ᱾ ᱦᱟᱭ᱾ ᱚᱠᱚᱭ ᱠᱚ ᱵᱟᱯᱮ ᱧᱮᱞ ᱠᱟᱫᱮ, ᱤᱧ ᱤᱫᱤ ᱦᱚᱲ ᱤᱫᱤᱭᱮ ᱯᱮ ᱚᱸᱰᱮ᱾ ᱧᱮᱞ ᱠᱮᱫᱮᱭᱟ? ᱵᱟᱠᱷᱟᱡ ᱛᱟᱭᱚᱢ ᱛᱮ ᱢᱮᱛᱟᱹᱧ ᱵᱟᱢ ᱩᱫᱩᱜ ᱤᱫᱤᱧᱟ᱾ ᱦᱮᱸ, ᱚᱸᱰᱮ ᱡᱟᱶᱟᱭ ᱧᱮᱞ ᱠᱚ ᱦᱮᱡ ᱟᱠᱟᱱᱟ, ᱡᱚᱛᱚ ᱦᱚᱲ ᱧᱮᱞ ᱯᱮ᱾ ᱵᱟᱠᱷᱟᱡ ᱱᱩᱭ ᱢᱚᱴᱟᱭ ᱧᱮᱞ ᱨᱮ ᱠᱩᱥᱤ ᱠᱚᱜᱼᱟ᱾